ᱮᱢᱟᱭ ᱛᱮᱨᱟ ᱜᱮ᱾ ᱛᱷᱤᱨᱩᱜ, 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 ᱵᱟᱠᱚ ᱨᱟᱜᱟ, ᱵᱟᱠᱚ ᱨᱟᱜᱟ᱾ ᱥᱮᱨᱮᱧ ᱟᱸᱡᱚᱢᱟᱭ ᱢᱮ᱾ ᱥᱮᱨᱮᱧ᱾ ᱦᱳᱭ᱾ ᱞᱤᱴᱤᱞ ᱥᱮ ᱞᱤᱴᱤᱞ ᱪᱮᱫ ᱠᱚ ᱥᱮᱨᱮᱧ? ᱚᱠᱟ ᱞᱮᱠᱟ? Twinkle Twinkle Little Star. ᱦᱮᱸ᱾ ᱳᱦᱳ᱾ ᱵᱟᱯ ᱨᱮ ᱵᱟᱯ ᱨᱮ᱾ ᱠᱷᱟᱹᱞᱤ, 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 ᱳᱦᱳ᱾ ᱤᱭᱟᱹ᱾ ᱪᱮᱫ ᱞᱮᱠᱟ ᱦᱟᱢᱟᱞ ᱠᱟᱱᱟ ᱥᱮ ᱵᱟᱝ? ᱦᱮᱞᱳ ᱜᱟᱭᱥ, ᱥᱟᱱᱟᱢ ᱠᱚ ᱥᱟᱱᱟᱢ ᱠᱚ ᱡᱚᱦᱟᱨ᱾ ᱟᱨ ᱱᱚᱣᱟ ᱱᱟᱣᱟ ᱵᱷᱤᱰᱤᱭᱳ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ, ᱛᱮᱦᱮᱧ ᱦᱚᱸ ᱢᱤᱫᱴᱮᱱ ᱯᱨᱳᱜᱨᱟᱢ ᱦᱩᱭ ᱟᱠᱟᱱᱟ᱾ ᱟᱫᱚ ᱱᱟᱦᱟᱜ ᱢᱤᱫᱴᱤᱡ ᱠᱚᱲᱟᱭ ᱪᱟᱞᱟᱜ ᱠᱟᱱ ᱛᱟᱵᱚᱱᱟ ᱛᱚ ᱫᱤᱥᱚᱢ ᱥᱮᱫ, ᱦᱟᱱᱮ ᱜᱷᱟᱴᱤ ᱫᱤᱥᱚᱢ ᱠᱚᱲᱟ᱾ ᱟᱫᱚ ᱩᱱᱤ ᱱᱟᱦᱟᱜ ᱵᱚᱥ ᱥᱴᱮᱱᱰ ᱤᱧ ᱤᱫᱤ ᱦᱚᱴᱚ ᱠᱟᱭᱟ᱾ ᱟᱨ ᱚᱸᱰᱮ ᱠᱷᱚᱱ ᱱᱟᱜ ᱢᱮᱰᱤᱠᱮᱞ ᱥᱮᱫ ᱠᱤᱪᱷᱩ ᱠᱟᱹᱢᱤ ᱢᱮᱱᱟᱜᱼᱟ, ᱚᱱᱛᱮ ᱵᱚᱱ ᱪᱟᱞᱟᱜᱼᱟ, ᱵᱩᱡᱷᱟᱹᱣ᱾ ᱪᱚᱞᱚ, ᱵᱷᱤᱰᱤᱭᱳ ᱨᱮ ᱛᱟᱦᱮᱱ ᱛᱟᱵᱚᱱ ᱯᱮ, ᱤᱱᱴᱟᱨᱮᱥᱴᱤᱝ ᱦᱚᱸ ᱵᱩᱡᱷᱟᱹᱜᱼᱟ᱾ ᱱᱩᱭ ᱱᱟᱦᱟᱜ ᱩᱱᱤ ᱠᱚᱲᱟ ᱛᱟᱵᱚᱱ ᱫᱚ ᱱᱟᱦᱟᱜ᱾ ᱦᱟᱭ, ᱥᱟᱱᱟᱢ ᱠᱚᱜᱮ ᱡᱚᱦᱟᱨ᱾ ᱚᱠᱟᱨᱮ ᱛᱟᱞᱟᱝ ᱚᱲᱟᱜ, ᱞᱟᱹᱭ ᱧᱚᱜ ᱢᱮ? ᱟᱞᱮ ᱫᱚ ᱨᱟᱭᱨᱚᱝᱯᱩᱨ, ᱥᱩᱞᱮᱯᱟᱲ ᱰᱮᱢ, ᱨᱟᱸᱜᱟᱢᱟᱹᱴᱤᱭᱟᱹ᱾ ᱵᱟᱥ, ᱡᱟᱦᱟᱸᱭ ᱠᱚ ᱰᱮᱢ ᱧᱮᱞ ᱯᱮ ᱪᱟᱞᱟᱜᱼᱟ, ᱯᱷᱳᱱ ᱯᱮ ᱱᱟᱦᱟᱜ ᱤᱧ ᱴᱷᱮᱱ ᱱᱟᱦᱟᱜ, ᱱᱩᱭ ᱵᱮᱵᱚᱥᱛᱷᱟ ᱟᱯᱮ ᱚᱱᱛᱮ ᱛᱟᱦᱮᱸ ᱨᱮᱭᱟᱜ ᱡᱚᱛᱚ, ᱥᱮ ᱪᱮᱫ ᱮᱢ ᱞᱟᱹᱭ ᱛᱟᱞᱟᱝᱟ? ᱦᱚᱸ, ᱴᱷᱤᱠ ᱜᱮᱭᱟ, ᱚᱱᱟ ᱴᱷᱤᱠ ᱜᱮᱭᱟ, ᱪᱚᱞᱚ ᱛᱚᱵᱮ᱾ ᱵᱟᱥ᱾ ᱟᱫᱚ ᱯᱩᱨᱟᱹ ᱞᱤᱧ ᱚᱰᱚᱠ ᱩᱛᱟᱹᱨ ᱮᱱᱟ, ᱱᱚᱜᱼᱚᱭ ᱱᱟᱦᱟᱜ ᱱᱚᱜᱼᱚ ᱱᱟ ᱛᱮᱞᱤᱧ ᱪᱟᱞᱟᱜ ᱠᱟᱱᱟ ᱰᱩᱞᱩᱝ ᱜᱟᱹᱰᱤ ᱛᱮ᱾ ᱟᱹᱞᱤᱧᱟᱜ ᱢᱟ ᱱᱤᱭᱟᱹ ᱜᱮ᱾ ᱱᱚᱣᱟ ᱜᱮ ᱨᱮᱸᱜᱮᱡ ᱦᱚᱲ ᱪᱤᱵᱟᱹᱭ ᱠᱟᱹᱴᱤᱡ᱾ ᱦᱳᱭ᱾ ᱱᱚᱣᱟ ᱜᱮ ᱪᱚᱲᱟ ᱵᱟᱲᱟ ᱦᱩᱭᱩᱜ ᱠᱟᱱᱟ ᱟᱫᱚ᱾ ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ ᱛᱚᱵᱮ᱾ ᱟᱫᱚ ᱫᱮᱡ ᱩᱛᱟᱹᱨᱚᱜᱼᱟ ᱵᱚᱱ᱾ ᱪᱟᱹᱞᱩᱭ ᱛᱟᱞᱟᱝ ᱢᱮ, ᱪᱟᱹᱞᱩᱭᱟ? ᱵᱟᱝ, ᱟᱢ, ᱟᱡ ᱤᱧ ᱤᱫᱤ ᱦᱚᱴᱚ ᱠᱟᱭ ᱠᱟᱱᱟ, ᱟᱡ ᱫᱚ ᱵᱟᱹᱧ ᱪᱟᱹᱞᱩ ᱦᱚᱪᱚᱭᱟ, ᱤᱧ ᱪᱟᱹᱞᱩᱭ ᱛᱟᱢᱟ, ᱴᱷᱤᱠ ᱜᱮᱭᱟ᱾ ᱵᱟᱠᱷᱟᱡ ᱟᱹᱲᱤᱥᱚᱜᱼᱟ, ᱞᱟᱸᱜᱟ ᱩᱛᱟᱹᱨᱚᱜᱼᱟ᱾ ᱯᱩᱨᱟᱹ ᱡᱳᱨᱥᱳᱨ ᱞᱤᱧ ᱪᱟᱹᱞᱩ ᱟᱠᱟᱫᱼᱟ᱾ ᱪᱟᱞᱟᱜ ᱠᱟᱱᱟᱞᱤᱧ ᱰᱩᱞᱩᱝ ᱜᱟᱹᱰᱤ ᱛᱮ᱾ ᱰᱩᱞᱩᱝ ᱜᱟᱹᱰᱤ ᱛᱮ ᱟᱹᱰᱤ ᱞᱚᱜᱚᱱ ᱦᱚᱸ ᱵᱟᱭ ᱫᱟᱹᱲᱮᱫ ᱛᱟᱦᱮᱱᱟ, ᱦᱟᱲᱟᱢ ᱧᱚᱜ ᱜᱮᱭᱟ ᱛᱚ᱾ ᱟᱹᱰᱤ ᱵᱟᱹᱭ ᱵᱟᱹᱭ ᱛᱮᱞᱤᱧ ᱪᱟᱞᱟᱜ ᱠᱟᱱᱟ᱾ ᱚᱱᱠᱟᱞᱤᱧ ᱪᱟᱞᱟᱜ ᱠᱟᱱᱟ᱾ ᱪᱮᱫ ᱞᱮᱠᱟ ᱰᱩᱞᱩᱝ ᱜᱟᱹᱰᱤ ᱛᱮ ᱢᱚᱡᱟᱢ ᱵᱩᱡᱷᱟᱹᱣᱮᱫᱼᱟ ᱥᱮ ᱵᱟᱝ? ᱦᱚᱸ, ᱢᱚᱡᱟ ᱫᱚᱧ ᱵᱩᱡᱷᱟᱹᱣᱮᱫ ᱜᱮᱭᱟ᱾ ᱫᱮᱡ ᱵᱟᱲᱟᱜ ᱜᱮᱭᱟᱢ ᱥᱮ ᱚᱲᱟᱜ ᱠᱚᱨᱮ? ᱦᱚᱸ, ᱚᱲᱟᱜ ᱠᱚᱨᱮᱧ ᱫᱮᱡ ᱵᱟᱲᱟᱜ ᱜᱮᱭᱟ ᱰᱩᱞᱩᱝ ᱜᱟᱹᱰᱤ᱾ ᱟᱵᱚᱣᱟᱜ ᱢᱟ ᱰᱩᱞᱩᱝ ᱜᱟᱹᱰᱤ ᱜᱮ ᱢᱮᱱᱟᱜᱼᱟ, ᱟᱨ ᱪᱮᱫ ᱢᱮᱱᱟᱜ ᱛᱮ? ᱟᱨ ᱱᱚᱣᱟ ᱜᱮ ᱛᱟᱵᱚ ᱟᱵᱚᱣᱟᱜ ᱢᱟ, ᱪᱮᱫ ᱠᱚ ᱞᱟᱹᱭᱟ ᱠᱚ, ᱡᱮ ᱵᱟᱝ KTM ᱠᱚ ᱥᱮ ᱪᱮᱫ ᱠᱚ? ᱧᱩᱛᱩᱢ ᱦᱚᱸ ᱵᱟᱢ ᱴᱷᱤᱠᱟᱹᱭᱟ ᱵᱟᱝ, ᱦᱮᱸ? ᱦᱳᱭ᱾ ᱚᱱᱠᱟᱱᱟᱜ ᱢᱟ ᱵᱟᱹᱪᱩᱜ ᱟᱠᱟᱫ KTM ᱠᱚᱢᱟ ᱱᱟᱦᱟᱜ᱾ ᱦᱳᱭ᱾ ᱟᱫᱚ ᱱᱚᱜᱼᱚ ᱱᱚᱣᱟ ᱜᱮ ᱟᱵᱚ ᱫᱚ ᱱᱟᱦᱟᱜ KTM ᱞᱮᱠᱟ ᱵᱚᱱ ᱢᱚᱱᱮᱭᱮᱫᱼᱟ ᱱᱟᱦᱟᱜ ᱱᱚᱣᱟ ᱜᱮ ᱛᱟᱵᱚᱱ᱾ ᱱᱚᱣᱟ ᱜᱮ ᱛᱚ ᱟᱵᱚᱣᱟᱜ KTM᱾ ᱦᱳᱭ, ᱦᱳᱭ᱾ ᱴᱷᱤᱠ ᱜᱮᱭᱟ, ᱪᱚᱞᱚ, ᱪᱟᱞᱟᱜ ᱠᱟᱱ ᱜᱮᱭᱟ ᱵᱚᱱ, ᱛᱤ ᱨᱮᱵᱚᱱ ᱥᱮᱴᱮᱨᱮᱜᱼᱟ ᱱᱟᱦᱟᱜ᱾ ᱯᱩᱨᱟᱹ ᱞᱤᱧ ᱥᱮᱴᱮᱨ ᱩᱛᱟᱹᱨ ᱮᱱᱟ ᱵᱚᱥ ᱥᱴᱮᱱᱰ᱾ ᱦᱚᱸ᱾ ᱪᱮᱫ ᱞᱮᱠᱟ, ᱠᱩᱥᱤ ᱧᱚᱜ ᱵᱩᱡᱷᱟᱹᱣᱮᱫ ᱛᱟᱞᱟᱝᱟ ᱥᱮ ᱵᱟᱝ? ᱦᱚᱸ᱾ ᱵᱩᱡᱷᱟᱹᱜ ᱠᱟᱱᱟ ᱛᱚ? ᱟᱫᱚ ᱜᱟᱹᱰᱤ ᱜᱮ ᱦᱟᱯᱮ ᱚᱠᱟ ᱜᱟᱹᱰᱤ ᱨᱮ ᱪᱟᱞᱟᱜ ᱠᱟᱱ ᱛᱟᱹᱞᱤᱧᱟ, ᱧᱮᱞ ᱢᱮ ᱦᱟᱸᱜ ᱪᱮᱫ ᱞᱮᱠᱟᱱᱟᱜ ᱜᱟᱹᱰᱤ᱾ ᱚᱱᱟ ᱜᱚᱴᱟ ᱠᱟᱹᱢᱤ ᱪᱟᱹᱞᱩᱜ ᱠᱟᱱᱟ ᱥᱮ, ᱚᱱᱟᱛᱮ ᱜᱟᱹᱰᱤ ᱠᱚ ᱡᱟᱢ ᱜᱮ ᱛᱟᱦᱮᱱ ᱠᱟᱱᱟ, ᱵᱩᱡᱷᱟᱹᱣ᱾ ᱚᱱᱟᱛᱮ᱾ ᱛᱤᱱᱟᱹᱜ ᱞᱟᱹᱭ ᱜᱟᱹᱰᱤ ᱞᱤᱧ ᱧᱟᱢᱮᱫᱼᱟ ᱦᱟᱸᱜ᱾ ᱚᱱᱟ ᱵᱷᱤᱛᱤᱨ ᱛᱮ ᱵᱚᱞᱚ ᱞᱮᱱ ᱛᱟᱵᱮᱱ᱾ ବସ୍ ଅଛି, ଏଠି ମେସିନ୍ ବସିଛି ନା, ବସ୍ ଚେଞ୍ଜ କରିବ। ᱚᱱᱟ ᱡᱚᱥᱤᱯᱩᱨ ᱚᱱᱟ ᱠᱚ ᱥᱮ ᱵᱟᱝ? ᱱᱚᱰᱮ ᱦᱮᱱᱟᱜ ᱠᱚᱣᱟ᱾ ᱦᱮᱸ, ᱵᱟᱥᱩᱫᱮᱵ᱾ ᱚᱱᱟ ᱵᱟᱥᱩᱫᱮᱵ ᱛᱮ ᱪᱟᱞᱟᱜ ᱛᱮ ᱞᱟᱹᱭᱟ ᱱᱟᱦᱟᱜ, ᱞᱟᱹᱭᱮᱫᱼᱟ᱾ ᱟᱨ ᱴᱤᱠᱤᱴ ᱜᱮ ᱪᱚ ᱛᱤᱱᱟᱹᱜ ᱠᱚ ᱴᱤᱠᱤᱴ? ᱠᱤᱛᱱᱮ ᱪᱷᱟᱲᱤᱭᱮ? 12:30᱾ 12:30᱾ ᱴᱟᱭᱤᱢ ᱛᱤᱱᱟᱹᱜ? ᱦᱮᱸ? 50᱾ 5:30᱾ ᱮᱢᱟᱢᱟᱭ ᱱᱟᱦᱟᱜ 20 ᱴᱟᱠᱟ ᱵᱩᱡᱷᱟᱹᱣ᱾ ᱱᱚᱰᱮ ᱠᱷᱚᱱ ᱵᱟᱥ ᱥᱴᱮᱱᱰ ᱴᱩ ᱡᱚᱥᱤᱯᱩᱨ ᱛᱤᱱᱟᱹᱜ? 80 ᱴᱟᱠᱟ᱾ 20 ᱴᱟᱠᱟ ᱮᱢᱟᱢ ᱱᱟ, ᱨᱤᱴᱟᱨᱱ ᱟᱢᱟᱭ ᱱᱟᱦᱟᱜ ᱵᱩᱡᱷᱟᱹᱣ᱾ ᱦᱳᱭ᱾ ᱵᱤᱥᱩᱭᱤᱧ ᱪᱟᱞᱟᱜ ᱠᱟᱱᱟ ᱤᱧ ᱫᱚ, ᱵᱤᱥᱩᱭ ᱠᱷᱚᱱ ᱠᱚ ᱤᱫᱤᱧᱟ᱾ ᱵᱤᱥᱩᱭ ᱠᱷᱚᱱ ᱠᱚ ᱤᱫᱤᱧᱟ᱾ ᱟᱢ ᱫᱚ ᱵᱤᱥᱩᱭ ᱨᱮᱢ ᱞᱟᱹᱭ ᱠᱮᱜᱼᱟ? ᱦᱳᱭ᱾ ᱚ, ᱵᱤᱥᱩᱭ ᱫᱚ 80 ᱴᱟᱠᱟ᱾ ᱦᱮᱸ, ᱡᱚᱥᱤᱯᱩᱨ ᱫᱚ ᱰᱷᱮᱨ ᱜᱮ ᱵᱟᱠᱷᱟᱱ ᱤᱧ ᱞᱟᱹᱭᱮᱫᱼᱟ᱾ ᱦᱳᱭ᱾ ᱡᱚᱥᱤᱯᱩᱨ ᱠᱚᱫᱚ ᱵᱟᱠᱷᱟᱱ ᱰᱷᱮᱨ ᱜᱮ᱾ ᱟᱨ ᱪᱮᱫ ᱮᱢ ᱞᱟᱹᱭᱮᱫ ᱛᱟᱞᱟᱝᱟ ᱢᱟ? ᱟᱨ ᱪᱮᱫ ᱟᱨᱤᱧ ᱞᱟᱹᱭᱟ? ᱪᱟᱞᱟᱜ ᱢᱮ ᱛᱚᱵᱮ ᱵᱟ᱾ ᱦᱳᱭ᱾ ᱢᱟ ᱫᱮᱞᱟ ᱛᱚᱵᱮ᱾ ᱴᱤᱠᱤᱴ ᱦᱩᱭᱮᱱ ᱛᱟᱹᱞᱤᱧᱟ, ᱟᱫᱚ ᱴᱤᱠᱤᱴ ᱠᱟᱛᱮ ᱟᱡ ᱫᱚ ᱜᱟᱹᱰᱤ ᱨᱤᱧ ᱫᱮᱡ, ᱢᱟᱱᱮ ᱟᱲᱟᱜᱟᱭ ᱱᱟ 12:30 ᱨᱮ᱾ ᱟᱫᱚ ᱤᱧ ᱫᱩᱧ ᱩᱴᱷᱟᱹᱜ ᱠᱟᱱᱟ ᱟᱨ ᱢᱤᱫᱴᱤᱡ ᱠᱚᱲᱟ ᱴᱷᱮᱱ ᱪᱟᱞᱟᱜ ᱟᱹᱧ, ᱚᱸᱰᱮ ᱠᱷᱚᱱ ᱢᱮᱰᱤᱠᱮᱞ ᱱᱟᱜ ᱞᱤᱧ ᱪᱟᱞᱟᱜᱼᱟ, ᱚᱱᱟ ᱠᱷᱟᱹᱛᱤᱨ ᱵᱩᱡᱷᱟᱹᱣ᱾ ᱡᱟᱹᱯᱤᱫ ᱮᱵᱷᱮᱱ᱾ ᱦᱮᱞᱳ ᱜᱟᱭᱤᱡ᱾ ᱴᱷᱤᱠ ᱜᱮ ᱢᱮᱱᱟᱢᱟ ᱛᱚ? ᱢᱟ ᱛᱚᱵᱮ᱾ ᱥᱟᱯᱲᱟᱜ ᱠᱟᱱᱟ᱾ ᱩᱱᱤ ᱜᱟᱛᱮ ᱠᱚ ᱛᱮ ᱥᱮᱴᱮᱨ ᱩᱛᱟᱹᱨ ᱮᱱ ᱛᱟᱵᱚᱱᱟ ᱨᱩᱢ ᱛᱮ, ᱱᱩᱭ ᱵᱚᱭᱦᱟ ᱜᱮ ᱱᱟᱜ ᱱᱩᱭ ᱛᱟᱵᱚᱱ ᱱᱟᱜ᱾ ᱯᱩᱨᱟᱹ ᱡᱟᱹᱯᱤᱫ ᱛᱤᱧ ᱟᱸᱫᱷᱟ ᱟᱸᱫᱷᱤ ᱪᱟᱵᱟ, ᱡᱟᱛᱨᱟ ᱧᱮᱞ ᱦᱚᱲ ᱞᱮᱠᱟᱧ ᱵᱩᱡᱷᱟᱹᱣᱮᱫᱼᱟ ᱛᱮᱦᱮᱧ᱾ ᱟᱫᱚ ᱯᱨᱳᱜᱨᱟᱢ ᱠᱚᱢ ᱧᱮᱞ ᱞᱮᱫᱼᱟ ᱯᱟᱞᱮ, ᱫᱩᱨᱜᱟ ᱯᱩᱡᱟᱹ ᱯᱨᱳᱜᱨᱟᱢ ᱠᱚᱜᱮ? ᱫᱩᱨᱜᱟ ᱯᱩᱡᱟᱹ ᱢᱟ ᱧᱮᱞ ᱦᱩᱭ ᱞᱮᱱ ᱜᱮᱭᱟ, ᱟᱨ ᱧᱤᱫᱟᱹ ᱡᱟᱛᱨᱟ ᱫᱚ ᱵᱟᱝ, ᱟᱫᱚ ᱪᱮᱫ ᱮᱢ ᱢᱮᱱᱟ, ᱫᱟᱠᱟ ᱡᱚᱢ ᱦᱩᱭ ᱠᱟᱛᱮ ᱡᱟᱦᱟᱸ ᱡᱟᱹᱯᱤᱫ, ᱩᱱᱟᱹᱜ ᱥᱩᱠ ᱵᱩᱡᱷᱟᱹᱜᱼᱟ᱾ ᱚᱱᱟ ᱦᱚᱸ ᱵᱟᱥᱠᱮ ᱫᱟᱠᱟ ᱫᱚ ᱵᱟᱝ ᱠᱟᱱᱟ, ᱵᱮᱸᱜᱟᱲ ᱨᱟᱯᱟᱜ᱾ ᱵᱮᱸᱜᱟᱲ ᱨᱟᱯᱟᱜ᱾ ᱚᱱᱠᱟᱱ ᱥᱩᱠ ᱠᱷᱚᱱ ᱫᱚ ᱵᱟᱢ ᱵᱩᱡᱷᱟᱹᱣ ᱪᱮᱫ ᱦᱚᱸ᱾ ᱦᱳᱭ, ᱛᱚᱵᱮ ᱱᱟᱦᱟᱜ ᱱᱤᱛᱚᱜ ᱱᱟᱦᱟᱜ ᱟᱡ ᱮ ᱨᱮᱰᱤ ᱧᱚᱜᱚᱜ ᱛᱟᱹᱞᱤᱧᱟ, ᱟᱫᱚ ᱞᱤᱧ ᱪᱟᱞᱟᱜᱼᱟ ᱢᱮᱰᱤᱠᱮᱞ ᱥᱮᱫ᱾ ᱪᱟᱞᱟᱜ ᱦᱩᱭᱩᱜᱼᱟ᱾ ᱯᱳᱥᱴᱟᱞ ᱠᱚᱨᱮ ᱠᱟᱹᱢᱤ ᱦᱤᱡᱩᱜ ᱠᱟᱱᱟ, ᱩᱱᱤ ᱥᱮᱴᱮᱨᱚᱜ ᱠᱟᱱᱟ, ᱥᱮᱴᱮᱨᱚᱜ ᱠᱟᱱᱟ, ᱛᱟᱺᱜᱤ ᱞᱟᱸᱜᱟ ᱪᱟᱵᱟᱭ ᱠᱷᱟᱱ ᱡᱟᱹᱯᱤᱫ ᱟᱵᱮᱱ ᱟᱵᱮᱱ᱾ ᱤᱧᱤᱧ ᱛᱟᱦᱮᱱ ᱠᱟᱱ ᱛᱟᱞᱮᱭᱟ ᱵᱟᱡᱟᱨ ᱢᱩᱪᱟᱹᱫ ᱥᱮᱫ ᱨᱮ, ᱟᱡ ᱵᱟᱡᱟᱨ ᱛᱟᱞᱟ ᱥᱮᱫ ᱨᱮ᱾ ᱦᱤᱡᱩᱜᱼᱟ, ᱰᱩᱞᱩᱝ ᱜᱟᱹᱰᱤ ᱛᱮ ᱛᱤᱱᱟᱹᱜ ᱥᱯᱤᱰ ᱤᱧ ᱦᱤᱡᱩᱜᱼᱟ, 30 ᱠᱷᱚᱱ ᱡᱟᱹᱥᱛᱤ ᱵᱟᱭ ᱵᱟᱲᱦᱟᱜ ᱠᱟᱱᱟ᱾ ᱦᱮᱸ᱾ ᱴᱷᱤᱠ ᱜᱮᱭᱟ ᱛᱚᱵᱮ, ᱱᱤᱛᱚᱜ ᱫᱚᱵᱚᱱ ᱪᱟᱞᱟᱜᱼᱟ, ᱪᱮᱫ ᱠᱟᱹᱢᱤ ᱠᱚ ᱢᱮᱱᱟᱜᱼᱟ ᱯᱳᱥᱴᱟᱞ ᱠᱚᱨᱮ, ᱢᱮᱰᱤᱠᱮᱞ ᱠᱚᱨᱮ ᱱᱟᱜ ᱧᱮᱞᱟᱵᱚᱱ ᱟᱨ᱾ ᱟᱫᱷᱟᱨ ᱥᱮᱱᱴᱟᱨ, ᱚᱸᱰᱮ ᱠᱟᱨᱮᱠᱥᱚᱱ ᱦᱩᱭᱩᱜᱼᱟ ᱵᱟᱭᱟ᱾ ᱛᱮᱦᱮᱧ ᱢᱟ ᱠᱟᱹᱢᱤ ᱵᱟᱝ ᱦᱩᱭ ᱞᱮᱱ ᱛᱟᱹᱞᱤᱧᱟ, ᱩᱱᱤ ᱵᱟᱹᱪᱩᱜᱼᱟ, ᱢᱚᱱᱰᱮ ᱢᱟᱱᱮ ᱥᱳᱢᱵᱟᱨ ᱠᱷᱚᱱ ᱥᱩᱠᱨᱚᱵᱟᱨ ᱠᱷᱩᱞᱟᱹᱣᱮᱜᱼᱟ᱾ ᱡᱟᱦᱟᱸᱭ ᱠᱚ ᱡᱩᱫᱤ ᱪᱮᱫ ᱮᱢ ᱞᱟᱹᱭᱟ? ᱵᱟᱝ ᱨᱮ᱾ ᱡᱟᱦᱟᱸᱭ ᱠᱚ ᱡᱩᱫᱤ ᱠᱟᱨᱮᱠᱥᱚᱱ ᱨᱮᱱᱟᱜ ᱢᱮᱱᱟᱜ ᱛᱟᱵᱚᱱ, ᱛᱤᱱᱟᱹᱜ ᱴᱟᱠᱟ ᱠᱚ ᱤᱫᱤᱭᱟ ᱱᱟᱦᱟᱜ, ᱵᱟᱲᱟᱭ ᱦᱚᱪᱚ ᱵᱤᱱᱟ, ᱵᱟᱲᱟᱭ ᱦᱚᱪᱚ ᱵᱤᱱᱟ᱾ ᱦᱚᱸ, ᱦᱚᱸ᱾ ᱥᱳᱢᱵᱟᱨ ᱦᱤᱞᱳᱜ ᱦᱮᱡ ᱠᱟᱛᱮ ᱱᱟᱜ ᱞᱤᱧ ᱵᱟᱲᱟᱭ ᱦᱚᱪᱚ ᱯᱮᱭᱟ ᱛᱤᱱᱟᱹᱜ ᱠᱚ ᱤᱫᱤᱭᱟ ᱠᱟᱨᱮᱠᱥᱚᱱ ᱯᱩᱭᱥᱟᱹ᱾ ᱯᱳᱥᱴᱟᱞ ᱞᱤᱧ ᱦᱮᱡ ᱞᱮᱱ ᱛᱟᱦᱮᱸᱫ, ᱱᱚᱰᱮ ᱯᱳᱥᱴᱟᱞ ᱫᱚ ᱢᱟᱱᱮ ᱟᱫᱷᱟᱨ ᱠᱟᱨᱮᱠᱥᱚᱱ ᱵᱟᱠᱷᱨᱟ ᱠᱩᱞᱤ ᱞᱤᱧ ᱦᱮᱡ ᱞᱮᱱ ᱛᱟᱦᱮᱸᱫ, ᱟᱫᱚ ᱩᱱᱤ ᱞᱟᱹᱭ ᱠᱮᱜᱼᱟ ᱠᱚ ᱥᱳᱢᱵᱟᱨ ᱠᱷᱚᱱ ᱥᱩᱠᱨᱚᱵᱟᱨ ᱠᱷᱩᱞᱟᱹᱜ ᱠᱟᱱᱟ, ᱛᱚ ᱮᱱ ᱦᱤᱞᱳᱜ ᱦᱮᱡ ᱠᱟᱛᱮ ᱵᱟᱲᱟᱭ ᱫᱟᱲᱮᱭᱟᱜ ᱵᱤᱱ, ᱛᱮᱦᱮᱧ ᱵᱟᱠᱚ ᱞᱟᱹᱭ ᱫᱟᱲᱮᱭᱟᱜ ᱞᱤᱧᱟ᱾ ᱱᱤᱛᱚᱜ ᱫᱚ ᱢᱤᱫᱴᱤᱡ ᱞᱩᱜᱽᱲᱤ ᱫᱚᱠᱟᱱ ᱞᱤᱧ ᱪᱟᱞᱟᱣ ᱧᱚᱜᱚᱜᱼᱟ, ᱚᱸᱰᱮ ᱚᱱᱮ ᱢᱮᱰᱤᱠᱮᱞ ᱪᱟᱞᱟᱣ ᱦᱩᱭᱩᱜ ᱠᱟᱱᱟ, ᱚᱸᱰᱮ ᱢᱤᱫᱴᱤᱡ ᱱᱟᱣᱟ ᱦᱚᱲ ᱠᱚ ᱦᱮᱡ ᱟᱠᱟᱱᱟ ᱛᱚ, ᱫᱤᱥᱚᱢ ᱛᱮ ᱩᱱᱤ ᱵᱟᱠᱷᱨᱟ ᱢᱤᱫᱴᱤᱡ ᱡᱟᱦᱟᱱᱟᱜ ᱤᱫᱤ ᱛᱚᱨᱟ ᱧᱚᱜ ᱦᱩᱭᱩᱜᱼᱟ᱾ ᱱᱚᱜᱼᱚ ᱱᱟ ᱫᱚᱠᱟᱱ ᱨᱮᱱᱟᱜ ᱡᱤᱱᱤᱥ ᱞᱤᱧ ᱠᱤᱨᱤᱧ, ᱡᱟᱦᱟᱸ ᱡᱤᱱᱤᱥ ᱞᱤᱧ ᱦᱮᱡ ᱞᱮᱱ ᱛᱟᱦᱮᱸᱫ, ᱱᱚᱰᱮ ᱞᱤᱧ ᱧᱟᱢ ᱠᱮᱫ ᱞᱤᱧ ᱦᱟᱲᱟᱢ ᱯᱟᱦᱴᱟ, ᱟᱫᱚ ᱱᱚᱜᱼᱚᱭ ᱛᱚᱨᱟ ᱞᱤᱧ ᱠᱤᱨᱤᱧ ᱟᱠᱟᱫᱼᱟ᱾ ᱟᱨ ᱪᱮᱫ ᱞᱮᱠᱟ ᱯᱮ ᱧᱮᱞᱮᱫ ᱛᱟᱵᱚᱱᱟ ᱦᱟᱸᱜ? ᱛᱤᱱᱟᱹᱜ ᱴᱟᱠᱟ ᱤᱫᱤ ᱠᱮᱫ ᱞᱟᱹᱭ ᱧᱚᱜ ᱛᱟᱞᱟᱝ? ᱫᱟᱢ ᱞᱮᱜᱼᱟ 180 ᱴᱟᱠᱟ ᱫᱟᱢ ᱞᱮᱜᱼᱟ᱾ ᱚᱸᱰᱮ ᱠᱷᱚᱱ ᱫᱚ 170 ᱴᱟᱠᱟ ᱞᱟᱹᱭ ᱠᱮᱫᱟ᱾ ᱯᱩᱨᱟᱹᱧ ᱢᱮᱛᱟᱭᱟ 150 ᱴᱟᱠᱟᱧ ᱢᱮᱛᱟᱭᱟ᱾ ᱰᱟᱺᱜᱩᱣᱟᱹ ᱦᱚᱲ ᱵᱟᱨᱜᱮᱱᱤᱝ ᱵᱩᱡᱷᱟᱹᱣ, ᱰᱷᱮᱨ ᱵᱟᱹᱞᱤᱧ ᱫᱟᱲᱮᱭᱟᱜ ᱫᱮᱭᱟ, 150 ᱴᱟᱠᱟ ᱛᱮ ᱮᱢᱟᱫ ᱞᱤᱧᱟᱹ ᱵᱩᱡᱷᱟᱹᱣ᱾ ᱟᱨ ᱞᱤᱧ ᱢᱮᱱᱟ ᱟᱨ ᱠᱟᱹᱴᱤᱡ ᱞᱤᱧ ᱠᱚᱢ ᱞᱮᱠᱷᱟᱱ ᱜᱟᱱ ᱠᱚᱜᱼᱟ ᱥᱮ ᱪᱮᱫ ᱞᱮᱠᱟ? ᱟᱫᱚ ᱴᱷᱤᱠ ᱜᱮᱭᱟ, ᱡᱟᱦᱟᱸ ᱜᱮ 150 ᱛᱮ ᱦᱟᱛᱟᱣ ᱦᱩᱭᱱᱟ, ᱟᱨ ᱪᱮᱫ, ᱪᱮᱦᱨᱟ ᱢᱟ ᱪᱮᱦᱨᱟ ᱜᱮᱞᱤᱧ ᱧᱮᱞᱮᱫᱼᱟ ᱱᱟᱜ᱾ ᱛᱚ ᱚᱱᱟ ᱵᱷᱤᱛᱤᱨ ᱥᱮᱫ ᱵᱚ ᱪᱟᱞᱟᱣ ᱞᱮᱱ ᱜᱮ, ᱪᱚᱞᱚ᱾ ᱱᱚᱸᱰᱮ ᱞᱤᱧ ᱥᱟᱭᱠᱮᱞ ᱞᱤᱧ ᱯᱟᱨᱠ ᱠᱮᱫ ᱛᱟᱹᱞᱤᱧᱟ, ᱯᱷᱨᱤ ᱯᱟᱨᱠ ᱠᱟᱱᱟ ᱥᱮ ᱞᱟᱜᱽᱬᱮ ᱯᱟᱨᱠ ᱠᱚ ᱱᱤᱝᱠᱟᱹ ᱵᱟᱲᱟᱜ ᱜᱮᱭᱟ᱾ ପଡ଼ିଲା ସେ ଭିତରେ। ᱦᱮᱸ? ᱦᱮᱸ᱾ ᱩᱱᱤ ᱦᱚᱯᱚᱱ ᱜᱤᱫᱽᱨᱟᱹ ᱵᱟ? ᱡᱟᱹᱯᱤᱫ ᱟᱠᱟᱱ᱾ ᱱᱚᱜᱼᱚ ᱱᱟ ᱠᱷᱟᱹᱛᱤᱨ ᱜᱮᱞᱤᱧ ᱦᱮᱡ ᱞᱮᱱ ᱛᱟᱦᱮᱸᱫ ᱢᱮᱰᱤᱠᱮᱞ ᱫᱚ᱾ ᱱᱟᱣᱟ ᱦᱚᱲ ᱠᱚ ᱦᱮᱡ ᱟᱠᱟᱱᱟ ᱫᱤᱥᱚᱢ ᱛᱮ᱾ ᱪᱮᱫ ᱞᱮᱠᱟ ᱨᱟᱜᱮᱫ ᱛᱟᱞᱮ ᱵᱚᱱ ᱜᱤᱫᱽᱨᱟᱹ ᱧᱮᱞ ᱢᱮ ᱫᱟᱫᱟ, ᱛᱷᱤᱨᱤ ᱢᱮ᱾ ᱛᱷᱤᱨᱤ ᱢᱮ ᱢᱟ᱾ ᱛᱷᱤᱨᱤ ᱢᱮ, ᱛᱷᱤᱨᱤ ᱢᱮ, ᱛᱷᱤᱨᱤ ᱢᱮ᱾ ᱦᱳᱭ, ᱦᱳᱭ᱾ ᱦᱳᱭ, ᱚᱱᱟ ᱫᱤᱱ ᱜᱮ ᱧᱮᱞᱟᱭ ᱱᱟᱦᱟᱜ ᱵᱟ᱾ ᱴᱷᱤᱠ ᱠᱟᱛᱷᱟ᱾ ᱦᱮᱸ? ᱡᱟᱦᱟᱸ ᱫᱟᱠᱟ ᱫᱚᱞᱤᱧ ᱡᱚᱢ ᱛᱚᱨᱟ ᱟᱠᱟᱫᱟ᱾ ᱴᱷᱤᱠ ᱜᱮ ᱦᱤᱡᱩᱜ ᱠᱟᱱᱟ᱾ ᱢᱟᱹᱭ ᱠᱟᱱ ᱛᱟᱵᱚᱱᱟᱭ ᱱᱟᱜ, ᱢᱟᱹᱭ ᱟᱭᱳ ᱦᱚᱲ ᱠᱟᱱᱟᱭ᱾ ᱥᱮ ᱪᱮᱫ? ᱠᱩᱥᱤᱢ ᱵᱩᱡᱷᱟᱹᱣᱮᱫᱼᱟ ᱥᱮ ᱵᱟᱝ? ᱦᱮᱸ? ᱫᱟᱫᱟ, ᱟᱢ ᱠᱩᱥᱤᱢ ᱵᱩᱡᱷᱟᱹᱣᱮᱫᱼᱟ ᱥᱮ ᱵᱟᱝ? ᱠᱩᱥᱤ ᱨᱟᱹᱥᱠᱟᱹᱢ ᱵᱩᱡᱷᱟᱹᱣᱮᱫᱼᱟ ᱥᱮ ᱵᱟᱝ? ᱨᱟᱹᱥᱠᱟᱹ ᱜᱮ ᱛᱚ? ᱴᱷᱤᱠ ᱜᱮᱭᱟ, ᱨᱟᱹᱥᱠᱟᱹ ᱜᱮ ᱵᱩᱡᱷᱟᱹᱜᱼᱟ᱾ ᱢᱟᱱᱮ ᱠᱷᱩᱥᱤ ᱠᱟᱱ ᱜᱮ ᱠᱷᱩᱥᱤ᱾ ᱟᱯᱱᱟᱨᱟᱜ ᱥᱤᱨᱤᱭᱟᱞ ᱢᱟ᱾ ᱞᱟᱭᱤᱴ ᱢᱟᱨᱥᱟᱞ ᱨᱮ? ᱦᱳᱭ, ᱦᱳᱭ᱾ ᱞᱟᱭᱤᱴ ᱢᱟᱨᱥᱟᱞ ᱨᱮᱜᱮ ᱫᱚᱦᱚᱭ ᱵᱤᱱ, ᱦᱳᱭ᱾ ᱱᱚᱝᱠᱟᱱ ᱯᱩᱸᱰ ᱞᱟᱭᱤᱴ ᱞᱟᱜᱟᱣ ᱢᱮ, 10 ᱴᱟᱠᱟ ᱞᱟᱭᱤᱴ ᱫᱚ ᱵᱟᱝᱟ, ᱚᱱᱟ 100 ᱴᱟᱠᱟ ᱵᱟᱞᱟ ᱞᱟᱭᱤᱴ᱾ ᱟᱨ ᱢᱟᱨᱵᱚᱞ ᱢᱤᱫᱴᱤᱡ ᱯᱩᱱᱭᱟᱹ ᱜᱟᱱ ᱠᱤᱨᱤᱧ ᱵᱤᱱ, ᱚᱱᱟ ᱡᱩᱛ ᱵᱤᱱ ᱞᱟᱛᱟᱨ ᱨᱮ ᱵᱟᱝ, ᱦᱮᱸ, ᱚᱱᱟ ᱫᱚᱦᱚᱭ ᱵᱤᱱ᱾ ᱟᱨ ᱞᱟᱭᱤᱴ ᱪᱮᱛᱟᱱ ᱨᱮ, ᱦᱳᱭ, ᱢᱤᱫᱴᱤᱡ ᱦᱩᱰᱤᱧ ᱫᱷᱟᱨᱟ ᱨᱩᱢ, ᱢᱟᱨᱵᱚᱞ ᱛᱮ ᱚᱱᱟ ᱦᱚᱸ᱾ ᱟᱨ ᱵᱟᱝ᱾ ᱵᱟᱝᱠᱷᱟᱱ ᱫᱚ ᱥᱤᱞᱚᱴ ᱠᱤᱨᱤᱧ ᱦᱩᱭᱩᱜᱼᱟ ᱱᱟᱦᱟᱜ᱾ ᱵᱟᱝ, ᱚᱱᱟ ᱦᱮᱸᱫᱮ ᱩᱛᱟᱹᱨᱚᱜ ᱫᱚ᱾ ᱦᱮᱸᱫᱮ ᱩᱛᱟᱹᱨᱚᱜ᱾ ᱮᱥᱮᱞ ᱧᱚᱜ, ᱤᱱᱟᱹ ᱠᱷᱟᱱ ᱫᱚ ᱮᱥᱮᱞ ᱧᱚᱜ ᱜᱮ ᱛᱟᱦᱮᱱᱟ, ᱤᱱᱟᱹ ᱠᱚᱜᱮ᱾ ᱠᱟᱹᱞᱤ, ᱠᱟᱹᱞᱤ, ᱠᱟᱹᱞᱤ᱾ ᱦᱳᱭ᱾ ᱦᱮᱸ, ᱚᱱᱟ ᱵᱷᱮᱜᱟᱨ ᱫᱚ ᱯᱟᱸᱪᱴᱤ ᱜᱟᱱ ᱜᱮᱭᱟ, ᱢᱤᱫᱴᱤᱡ, ᱵᱟᱨᱭᱟ, ᱯᱮᱭᱟ, ᱯᱩᱱᱭᱟᱹ ᱪᱮᱛᱟᱱ ᱫᱚ, ᱦᱮᱸ, ᱢᱤᱫᱴᱤᱡ ᱯᱟᱸᱪᱴᱤ᱾ ᱟᱨ ᱞᱟᱭᱤᱴ ᱢᱤᱫᱴᱤᱡ, ᱯᱩᱸᱰᱟᱜ ᱚᱱᱟ ᱦᱚᱸ᱾ ᱛᱷᱤᱨ, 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 ᱛᱷᱤᱨ᱾ ᱦᱮᱸ᱾ ᱛᱷᱤᱨ, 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 ᱛᱷᱤᱨ᱾ ᱦᱳᱭ᱾ ᱛᱷᱤᱨ, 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 ᱛᱷᱤᱨ᱾ ᱛᱷᱤᱨ, ᱛᱷᱤᱨ, ᱛᱷᱤᱨ᱾ ᱜᱚᱨᱢᱟ ᱜᱚᱨᱚᱢ᱾ ᱚᱱᱟ ᱥᱟᱶᱛᱮ ᱢᱮᱱᱟᱜᱼᱟ ᱢᱤᱨᱤᱡ ᱟᱪᱟᱨ, ᱚᱱᱟ ᱥᱟᱶᱛᱮ ᱢᱮᱱᱟᱜᱼᱟ ᱵᱩᱞᱩᱝ᱾ ᱵᱩᱞᱩᱝ᱾ ᱴᱮᱥᱴ ᱜᱮ ᱵᱩᱡᱷᱟᱹᱜ ᱠᱟᱱᱟ᱾ ᱱᱚᱣᱟ ᱥᱴᱚᱞ ᱠᱚ, ᱱᱚᱣᱟ ᱦᱚᱴ ᱠᱚᱨᱮ ᱯᱮ ᱡᱚᱢ ᱵᱟᱲᱟ ᱠᱟᱜ ᱠᱷᱟᱱ ᱯᱮ ᱵᱟᱲᱟᱭ ᱫᱟᱲᱮᱭᱟᱜ ᱜᱮᱭᱟ ᱦᱟᱸᱜ ᱪᱮᱫ ᱞᱮᱠᱟ ᱵᱩᱡᱷᱟᱹᱜᱼᱟ ᱢᱮᱱᱛᱮ᱾ ᱟᱨ ᱵᱟᱯᱮ ᱡᱚᱢ ᱠᱟᱜ ᱠᱷᱟᱱ ᱦᱮᱡ ᱠᱟᱛᱮ ᱡᱚᱢ ᱤᱫᱤ ᱛᱟᱵᱚᱱ ᱯᱮ᱾ ᱠᱚᱢ ᱫᱟᱢ ᱛᱮ ᱯᱩᱨᱟᱹ ᱯᱷᱟᱭᱤᱵᱷ ᱥᱴᱟᱨ ᱧᱩᱛᱩᱢ ᱠᱚ᱾ ᱵᱷᱟᱜᱽᱭᱚ ᱨᱮ ᱛᱟᱦᱮᱸ ᱠᱷᱟᱱ ᱱᱚᱝᱠᱟᱱᱟᱜ ᱵᱤᱱ ᱧᱟᱢᱟ ᱚᱱᱮ᱾ ᱦᱮᱸ᱾ ᱵᱟᱠᱷᱟᱱ ᱫᱚ ᱵᱟᱝ ᱧᱟᱢᱚᱜᱼᱟ᱾ ᱦᱳᱭ᱾ ᱪᱚᱞᱚ ᱵᱚᱱ ᱡᱚᱢ ᱞᱮᱜᱮ ᱛᱚ, ᱵᱟᱵᱚᱱ ᱞᱮᱴᱟ᱾ ᱛᱚ ᱜᱟᱛᱮ ᱠᱚ, ᱛᱮᱦᱮᱧᱟᱜ ᱠᱟᱹᱢᱤ ᱡᱟᱦᱟᱸ ᱛᱤᱱᱟᱹᱜ ᱠᱚᱨᱟᱣ ᱠᱟᱛᱷᱟ ᱚᱱᱟ ᱦᱩᱭᱮᱱᱟ᱾ ᱚᱸᱰᱮ ᱢᱮᱰᱤᱠᱮᱞ ᱠᱷᱚᱱ ᱦᱮᱡ ᱠᱟᱛᱮ ᱱᱤᱛᱚᱜ ᱱᱚᱜᱼᱚᱭ ᱯᱷᱟᱭᱤᱵᱷ ᱥᱴᱟᱨ ᱦᱳᱴᱮᱞ ᱨᱮᱞᱤᱧ ᱡᱚᱢ ᱵᱟᱲᱟ ᱧᱚᱜ ᱠᱮᱜᱼᱟ, ᱞᱟᱡ ᱢᱟ ᱯᱮᱨᱮᱡ ᱮᱱᱟ᱾ ᱛᱚ ᱟᱫᱚ ᱪᱮᱫ ᱞᱮᱠᱟ? ᱡᱚᱢ ᱵᱟᱲᱟ ᱠᱮᱜᱼᱟ, ᱧᱮᱞ ᱵᱟᱲᱟ ᱠᱮᱫ ᱛᱟᱵᱚᱱᱟ ᱯᱮ, ᱟᱨ ᱱᱚᱜᱼᱚ ᱱᱚᱝᱠᱟ ᱞᱤᱧ ᱠᱟᱹᱢᱤ ᱦᱚᱸᱞᱤᱧ ᱪᱟᱵᱟ ᱠᱮᱫ ᱛᱟᱹᱞᱤᱧᱟ᱾ ᱟᱨ ᱪᱮᱫ ᱞᱤᱧ ᱞᱟᱹᱭᱟ, ᱢᱟ ᱚᱱᱠᱟ ᱫᱚ ᱞᱟᱹᱭ ᱛᱟᱞᱟᱝ ᱢᱮ᱾ ᱟᱨ ᱱᱟᱯᱟᱭ ᱨᱮᱜᱮ ᱛᱟᱦᱮᱸ ᱠᱚᱜ ᱛᱟᱵᱚᱱ ᱯᱮ, ᱟᱹᱞᱤᱧ ᱦᱚᱸ ᱱᱚᱜᱼᱚ ᱱᱚᱝᱠᱟ ᱱᱟᱦᱟᱜ᱾ ᱟᱨ ᱟᱫᱚ ᱪᱮᱫ ᱞᱮᱠᱟ ᱵᱷᱤᱰᱤᱭᱳ ᱯᱮ ᱵᱩᱡᱷᱟᱹᱣ ᱠᱮᱫ ᱛᱟᱵᱚᱱᱟ, ᱞᱟᱭᱤᱠ ᱯᱮ, ᱥᱮᱭᱟᱨ ᱯᱮ, ᱦᱳᱭ᱾ ᱟᱨ ᱥᱟᱵᱥᱠᱨᱟᱭᱤᱵ ᱱᱟᱦᱟᱜ ᱠᱚᱨᱟᱣ ᱯᱮ ᱵᱩᱡᱷᱟᱹᱣᱟ, ᱛᱟᱵᱚᱱᱟ᱾ ᱟᱞᱚ ᱯᱮ ᱦᱤᱲᱤᱧᱟ᱾ ᱪᱮᱫᱟᱜ ᱥᱮ ᱵᱮᱥ ᱵᱮᱥ ᱠᱚᱢᱮᱱᱴ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱚᱦᱚᱸ ᱠᱚᱢᱮᱱᱴ ᱛᱟᱵᱚᱱ ᱯᱮ᱾ ᱛᱚᱵᱮ ᱥᱮ ᱵᱟᱲᱟᱭ ᱠᱟᱱᱟ ᱪᱮᱫ ᱞᱮᱠᱟ ᱵᱷᱤᱰᱤᱭᱳ ᱠᱚᱯᱮ ᱠᱩᱥᱤᱭᱟᱜ ᱠᱟᱱᱟ, ᱪᱮᱫ ᱞᱮᱠᱟᱱᱟᱜ ᱞᱤᱧ ᱵᱮᱱᱟᱣ ᱞᱮᱠᱷᱟᱱ ᱞᱤᱧ ᱱᱟᱯᱟᱭᱟ᱾ ᱦᱳᱭ, ᱟᱨ ᱪᱮᱫ ᱞᱮᱠᱟᱱᱟᱜ ᱠᱚᱱᱴᱮᱱᱴ ᱠᱚᱞᱤᱧ ᱟᱹᱜᱩᱭᱟ, ᱟᱯᱮ ᱠᱚᱢᱮᱱᱴ ᱛᱮ ᱞᱟᱹᱭ ᱛᱟᱵᱚᱱ ᱯᱮ, ᱚᱱᱠᱟᱱᱟᱜ ᱞᱤᱧ ᱵᱮᱱᱟᱣ ᱞᱟᱜᱟᱣ ᱞᱤᱧ ᱪᱮᱥᱴᱟᱭᱟ, ᱵᱩᱡᱷᱟᱹᱣ᱾ ᱟᱯᱮᱭᱟᱜ ᱜᱚᱲᱚ ᱥᱚᱯᱚᱦᱚᱫ ᱫᱚ ᱱᱤᱦᱟᱹᱛ ᱫᱚᱨᱠᱟᱨ ᱜᱮ᱾ ᱱᱤᱦᱟᱹᱛ ᱫᱚᱨᱠᱟᱨ᱾ ᱟᱯᱮ ᱵᱟᱝᱠᱷᱟᱱ ᱟᱞᱮ ᱵᱟᱝ᱾ ᱦᱮᱸ᱾ ᱪᱮᱫ ᱮᱢ ᱢᱮᱱᱟ? ᱩᱛᱩ ᱨᱮ ᱵᱩᱞᱩᱝ ᱡᱟᱦᱟᱸ ᱞᱮᱠᱟ ᱵᱟᱢ ᱞᱟᱜᱟᱣ ᱥᱟᱵᱟᱜ ᱵᱩᱡᱷᱟᱹᱜᱼᱟ, ᱚᱱᱠᱟ ᱜᱮ ᱟᱯᱮᱭᱟᱜ ᱠᱚᱢᱮᱱᱴ ᱵᱟᱝᱠᱷᱟᱱ ᱟᱹᱞᱤᱧᱟᱜ ᱢᱟᱱᱮ ᱵᱷᱤᱰᱤᱭᱳ ᱢᱚᱡᱟ ᱵᱟᱭ ᱦᱤᱡᱩᱜ ᱠᱟᱱᱟ, ᱵᱩᱡᱷᱟᱹᱣ᱾ ᱛᱚᱵᱮ ᱴᱷᱤᱠ ᱜᱮᱭᱟ, ᱱᱮᱰᱮ ᱜᱮ ᱛᱮᱦᱮᱧᱟᱜ ᱵᱷᱤᱰᱤᱭᱳ ᱫᱚᱵᱚᱱ ᱢᱩᱪᱟᱹᱫᱮᱜᱼᱟ᱾ ᱢᱟ ᱛᱮᱦᱮᱧ ᱫᱚ ᱱᱮᱰᱮ ᱜᱮᱵᱚᱱ ᱟᱨᱦᱚᱸ ᱵᱚᱱ ᱧᱟᱯᱟᱢ ᱜᱮᱭᱟ ᱱᱟᱦᱟᱜ᱾ ᱧᱟᱯᱟᱢ ᱜᱮᱭᱟ, ᱪᱚᱞᱚ᱾